ᱵᱟᱝ, ᱦᱮᱸ, ᱦᱮᱸ᱾ ᱟᱪᱪᱷᱟ, ᱱᱤᱛᱚᱜ ᱱᱩᱭ, ᱢᱟᱱᱮ ᱚᱠᱚᱲᱟ ᱦᱚᱲ, ᱵᱚᱨᱚᱡ ᱦᱚᱲ ᱵᱚᱱ ᱧᱟᱢ ᱟᱠᱟᱫᱮᱭᱟ᱾ ᱡᱟᱜᱩ ᱢᱩᱨᱢᱩ ᱛᱟᱭ ᱧᱩᱛᱩᱢ᱾ ᱚᱱᱟ ᱟᱡ ᱛᱮᱜᱮ ᱱᱟᱦᱟᱜ ᱟᱡᱟᱜ ᱧᱩᱛᱩᱢ ᱠᱚ ᱡᱚᱛᱚᱭ ᱞᱟᱹᱭᱟ᱾ ᱠᱷᱟᱱ ᱪᱮᱫ ᱠᱚ ᱚᱥᱩᱵᱤᱫᱷᱟ ᱢᱮᱱᱟᱜᱼᱟ, ᱩᱱᱤ ᱱᱟᱦᱟᱜ ᱞᱟᱹᱭᱟ ᱡᱚᱛᱚᱣᱟᱜ᱾ ᱟᱞᱮ ᱦᱚᱨ ᱵᱮᱱᱟᱣ ᱜᱚᱢᱠᱮ, ᱟᱹᱵᱤᱱᱟᱜ ᱪᱮᱫ ᱠᱚ ᱚᱥᱩᱵᱤᱫᱷᱟ ᱱᱤᱛᱚᱜ ᱫᱷᱟᱹᱵᱤᱡ ᱢᱮᱱᱟᱜᱼᱟ? ᱦᱮᱸ᱾ ᱚᱱᱟ ᱥᱟᱵ ᱫᱚ ᱵᱟᱭ ᱦᱩᱭᱩᱜᱼᱟ᱾ ᱦᱮᱸ᱾ ᱟᱹᱞᱤᱧᱟᱜ ᱧᱩᱛᱩᱢ ᱫᱚ ᱡᱟᱜᱩ ᱢᱩᱨᱢᱩ᱾ ᱟᱪᱪᱷᱟ᱾ ᱟᱹᱛᱩ ᱫᱚ ᱵᱟᱨᱩᱱᱤᱭᱟ᱾ ᱚᱠᱟ ᱢᱟᱴᱤᱭᱟᱞᱰᱤ? ᱢᱟᱴᱤᱭᱟᱞᱰᱤ᱾ ᱚ᱾ ᱢᱟᱴᱤᱭᱟᱞᱰᱤ, ᱵᱟᱨᱩᱱᱤᱭᱟ ᱢᱟᱴᱤᱭᱟᱞᱰᱤ᱾ ᱟᱹᱞᱤᱧᱟᱜ ᱚᱥᱩᱵᱤᱫᱷᱟ ᱱᱤᱭᱟᱹ ᱜᱮ ᱢᱮᱱᱟᱜᱼᱟ᱾ ᱦᱚᱨ ᱵᱮᱱᱟᱣ ᱞᱮᱯᱮ᱾ ᱦᱚᱨ ᱢᱟᱱᱮ ᱫᱚᱨᱠᱟᱨᱚᱜ ᱠᱟᱱᱟ, ᱚᱱᱟ ᱠᱟᱹᱡ ᱫᱷᱟᱨᱟ ᱰᱷᱟᱹᱞᱟᱹᱭ ᱵᱟᱹᱠᱤ ᱢᱮᱱᱟᱜᱼᱟ, ᱚᱱᱟᱛᱮ ᱟᱹᱞᱤᱧ ᱵᱟᱹᱞᱤᱧ ᱚᱰᱚᱠ ᱫᱟᱲᱮᱭᱟᱜ ᱠᱟᱱᱟ᱾ ᱦᱮᱸ, ᱚᱠᱟ ᱠᱷᱚᱱ ᱰᱷᱟᱹᱞᱟᱹᱭ ᱵᱟᱹᱠᱤ ᱢᱮᱱᱟᱜᱼᱟ? ᱚᱱᱟ ᱢᱟᱹᱴᱤᱭᱟᱹᱲ ᱠᱷᱚᱱᱟᱜ᱾ ᱢᱟᱹᱴᱤᱭᱟᱹᱲ ᱠᱷᱚᱱᱟᱜ᱾ ᱢᱟᱹᱴᱤᱭᱟᱹᱲ ᱠᱷᱚᱱ ᱚᱠᱟ ᱫᱷᱟᱹᱵᱤᱡ? ᱨᱳᱰ ᱫᱷᱟᱹᱨᱤᱡ, ᱨᱳᱰ ᱫᱷᱟᱹᱨᱤᱡ ᱢᱚᱴᱟᱢᱩᱴᱤ ᱛᱤᱱᱟᱹᱜ ᱜᱟᱱ ᱢᱮᱱᱟᱜᱼᱟ? 1 ᱠᱤᱞᱳᱢᱤᱴᱟᱨ᱾ ᱦᱮᱸ, ᱢᱚᱱᱮ ᱠᱟᱜ ᱢᱮ᱾ ᱦᱳᱭ, 1 ᱠᱤᱞᱳᱢᱤᱴᱟᱨ ᱫᱚ ᱵᱟᱭ ᱦᱩᱭᱩᱜᱼᱟ, ᱡᱟᱦᱟᱸᱭ ᱜᱮ ᱱᱟᱦᱟᱜ, ᱦᱳᱭ, ᱚᱱᱟᱜᱮ ᱟᱹᱞᱤᱧᱟᱜ ᱚᱥᱩᱵᱤᱫᱷᱟ ᱫᱚ ᱤᱱᱟᱹᱜᱮ᱾ ᱚᱠᱚᱭ ᱵᱤᱱ ᱱᱮᱦᱚᱨᱟᱭ ᱠᱟᱱᱟ ᱛᱟᱦᱚᱞᱮ? ᱚᱠᱚᱭ, ᱟᱹᱞᱤᱧ? ᱟᱞᱮ ᱫᱚ ᱱᱟᱦᱟᱜ ᱤᱭᱟᱹ ᱨᱮ ᱱᱮᱦᱚᱨᱟᱭ ᱟᱫᱚ ᱠᱟᱱᱟ᱾ ᱡᱟᱦᱟᱸᱭ ᱪᱟᱢᱯᱟᱹᱭ ᱜᱤᱫᱽᱨᱟᱹ ᱛᱟᱭ᱾ ᱵᱟᱵᱩᱞᱟᱞ᱾ ᱵᱟᱵᱩᱞᱟᱞ᱾ ᱦᱮᱸ, ᱵᱟᱵᱩᱞᱟᱞ᱾ ᱵᱟᱵᱩᱞᱟᱞ ᱴᱷᱮᱱ ᱱᱮᱦᱚᱨᱚᱜ ᱠᱟᱱᱟᱞᱤᱧ ᱢᱮᱱᱛᱮ ᱡᱮ ᱟᱞᱮ ᱦᱚᱨ ᱵᱮᱱᱟᱣ ᱞᱮ ᱠᱟᱜ ᱵᱤᱱ᱾ ᱟᱪᱪᱷᱟ, ᱱᱤᱛᱚᱜ ᱢᱟ ᱥᱚᱢᱮᱥ ᱥᱚᱨᱮᱱ ᱦᱚᱸ ᱢᱮᱱᱟᱭ ᱫᱚ᱾ ᱦᱮᱸ? ᱥᱚᱢᱮᱥ ᱥᱚᱨᱮᱱ ᱫᱚ ᱵᱟᱝ, ᱵᱟᱵᱩᱞᱟᱞ ᱜᱮ ᱟᱞᱮ ᱫᱚ᱾ ᱵᱟᱵᱩᱞᱟᱞ ᱜᱮ? ᱵᱟᱵᱩᱞᱟᱞ ᱜᱮ᱾ ᱦᱮᱸ, ᱵᱟᱵᱩᱞᱟᱞ ᱜᱮ᱾ ᱵᱟᱵᱩᱞᱟᱞ ᱫᱚ ᱵᱤᱡᱮᱯᱤ ᱨᱤᱱᱤᱡ ᱠᱟᱱᱟ᱾ ᱦᱮᱸ, ᱦᱳᱭ ᱛᱚ, ᱴᱷᱤᱠ ᱜᱮᱭᱟ, ᱴᱷᱤᱠ ᱜᱮᱭᱟ᱾ ᱟᱹᱞᱤᱧᱟᱜ ᱢᱮᱱ ᱫᱚ ᱪᱮᱫ, ᱟᱹᱞᱤᱧ ᱠᱚᱲᱟ ᱦᱚᱲ ᱠᱟᱱᱟᱞᱤᱧ, ᱦᱤᱡᱩᱜ ᱥᱮᱱᱚᱜ ᱞᱤᱧ ᱚᱥᱩᱵᱤᱫᱷᱟᱜ ᱠᱟᱱᱟᱞᱤᱧ, ᱚᱱᱟᱛᱮ ᱡᱟᱸᱜᱟ ᱛᱮ ᱵᱟᱭ ᱛᱤᱸᱜᱩ ᱫᱟᱲᱮᱭᱟᱜᱼᱟ᱾ ᱚᱱᱟ ᱥᱟᱭᱠᱮᱞ ᱫᱚ ᱟᱹᱵᱤᱱᱟᱜ ᱜᱮ? ᱦᱳᱭ, ᱟᱹᱵᱤᱱᱟᱜ᱾ ᱦᱳᱭ᱾ ᱚᱱᱟ ᱯᱮ ᱪᱟᱠᱟ ᱥᱟᱭᱠᱮᱞ ᱟᱹᱵᱤᱱᱟᱜ ᱜᱮ? ᱦᱳᱭ, ᱱᱩᱭᱟᱜ ᱠᱟᱱ ᱜᱮᱭᱟ᱾ ᱱᱚᱣᱟ ᱥᱚᱨᱠᱟᱨᱮ ᱮᱢ ᱟᱠᱟᱫ ᱵᱤᱱᱟ? ᱦᱳᱭ, ᱦᱳᱭ᱾ ᱱᱚᱣᱟ ᱢᱟ ᱦᱮᱢᱚᱱᱛ ᱥᱚᱨᱠᱟᱨᱮ ᱮᱢ ᱟᱠᱟᱫ ᱵᱤᱱᱟ ᱥᱮ ᱚᱠᱚᱭ? ᱟᱫᱚ ᱚᱠᱚᱭ ᱠᱚ ᱮᱢ ᱟᱠᱟᱫ ᱞᱤᱧᱟ? ᱵᱞᱚᱠ ᱠᱷᱚᱱ ᱞᱤᱧ ᱧᱟᱢ ᱵᱞᱚᱠ ᱠᱷᱚᱱ ᱵᱤᱱ ᱧᱟᱢ ᱟᱠᱟᱫ? ᱦᱳᱭ᱾ ᱟᱪᱪᱷᱟ᱾ ᱟᱪᱪᱷᱟ, ᱮᱱᱠᱷᱟᱱ ᱫᱚ ᱵᱟᱵᱩᱞᱟᱞ ᱥᱚᱨᱮᱱ ᱵᱚᱱ ᱮᱢᱟᱭᱟ ᱥᱮ ᱚᱠᱚᱭ ᱵᱚᱱ ᱮᱢᱟᱭᱟ? ᱟᱨᱮ, ᱡᱟᱦᱟᱸᱭ ᱜᱮ ᱡᱟᱦᱟᱸᱭ ᱵᱚᱱ ᱮᱢᱟᱭᱟ, ᱟᱹᱞᱤᱧᱟᱜ ᱢᱮᱱ ᱫᱚ ᱪᱮᱫ? ᱦᱳᱭ, ᱜᱟᱹᱰᱤ ᱦᱚᱨ ᱵᱮᱱᱟᱣ ᱞᱮᱯᱮ᱾ ᱡᱟᱦᱟᱸᱭ ᱜᱮ ᱛᱮᱭᱟᱨᱟᱭ, ᱩᱱᱤ ᱜᱮ ᱡᱟᱦᱟᱸᱭ ᱫᱟᱲᱮᱭᱟᱜᱼᱟᱭ, ᱩᱱᱤ ᱜᱮ ᱦᱚᱨ ᱵᱮᱱᱟᱣ ᱢᱟᱱᱮ ᱨᱳᱰ ᱫᱚ ᱫᱚᱨᱠᱟᱨ ᱠᱟᱱ ᱜᱮᱭᱟ᱾ ᱥᱚᱢᱚᱭ ᱞᱟᱜᱟᱜᱼᱟ ᱛᱚ, ᱦᱳᱭ, ᱟᱨ ᱛᱤᱱᱟᱹᱜ ᱫᱤᱱ ᱛᱮᱯᱮ ᱠᱷᱚᱡᱽ ᱠᱟᱱᱟ ᱟᱯᱮ? ᱟᱞᱮ ᱢᱟᱞᱮ ᱞᱟᱹᱭᱮᱫᱼᱟ ᱞᱮ ᱵᱷᱳᱴ ᱢᱟᱲᱟᱝ ᱛᱮ᱾ ᱦᱳᱭ, ᱵᱷᱳᱴ ᱢᱟᱲᱟᱝ ᱛᱮ᱾ ᱵᱷᱳᱴ ᱢᱟ ᱥᱮᱴᱮᱨ ᱡᱟᱨᱣᱟᱜ ᱠᱟᱱᱟ, ᱩᱱᱟᱹᱜ ᱞᱚᱜᱚᱱ ᱠᱤ ᱦᱩᱭᱩᱜᱼᱟ? ᱦᱳᱭ, ᱵᱷᱳᱴ ᱢᱟᱲᱟᱝ ᱛᱮ ᱟᱹᱞᱤᱧᱟᱜ ᱢᱮᱱ ᱫᱚ ᱪᱮᱫ? ᱮᱦᱚᱵ ᱢᱟᱠᱚ᱾ ᱟᱯᱮ ᱦᱚᱸ ᱮᱦᱚᱵ ᱯᱮ, ᱟᱨ ᱵᱟᱠᱷᱟᱱ ᱫᱚ ᱯᱟᱥ ᱠᱟᱜ ᱯᱮ ᱥᱮ᱾ ᱦᱮᱸ᱾ ᱵᱟᱥ ᱤᱱᱟᱹᱜ ᱜᱟᱱ ᱜᱮ ᱦᱩᱭᱱᱟ᱾ ᱵᱟᱠᱤ ᱠᱟᱹᱢᱤ ᱫᱚ ᱱᱟᱜ ᱞᱮ ᱜᱚᱲᱚ ᱟᱯᱮ, ᱦᱳᱭ᱾ ᱪᱮᱫ ᱱᱤᱭᱟᱹ? ᱦᱳᱭ᱾ ᱟᱹᱞᱤᱧᱟᱜ ᱢᱮᱱ ᱫᱚ ᱤᱱᱟᱹᱜ ᱜᱮ᱾ ᱟᱪᱪᱷᱟ, ᱱᱩᱭ ᱚᱠᱚᱰᱟ ᱦᱚᱲ, ᱵᱚᱨᱚᱡ ᱦᱚᱲ, ᱱᱩᱭ ᱦᱚᱸᱭ ᱢᱮᱱᱮᱜᱼᱟ, ᱟᱹᱰᱤ ᱚᱥᱩᱵᱤᱫᱷᱟᱭ ᱵᱩᱡᱷᱟᱹᱣᱮᱜᱼᱟ ᱱᱚᱣᱟ ᱦᱤᱡᱩᱜ ᱥᱮᱱᱚᱜ ᱨᱮ᱾ ᱚᱱᱟ ᱦᱳᱭ, ᱵᱟᱭ ᱛᱟᱲᱟᱢ ᱫᱟᱲᱮᱭᱟᱜ ᱠᱟᱱᱟ᱾ ᱯᱮ ᱪᱟᱠᱟ ᱥᱟᱭᱠᱮᱞ ᱛᱟᱭ ᱢᱮᱱᱟᱜᱼᱟ, ᱚᱱᱟ ᱦᱚᱸ ᱵᱟᱭ ᱚᱰᱚᱠ ᱫᱟᱲᱮᱭᱟᱜ ᱠᱟᱱᱟ ᱨᱳᱰ ᱫᱷᱟᱹᱵᱤᱡ ᱛᱮ᱾ ᱠᱷᱟᱱ ᱚᱱᱟ ᱨᱳᱰ ᱥᱟᱞᱟᱜ ᱞᱤᱝᱠ ᱢᱟᱠᱚ, ᱚᱱᱟ ᱡᱚᱲᱟᱣ ᱢᱟᱠᱚ, ᱚᱱᱟᱭ ᱠᱷᱚᱡᱽ ᱠᱟᱱᱟ ᱱᱩᱭ ᱜᱚᱢᱠᱮ ᱦᱚᱸ᱾ ᱧᱩᱛᱩᱢ ᱪᱮᱫ ᱵᱤᱱ ᱞᱟᱹᱭ ᱠᱮᱜᱼᱟ? ᱡᱟᱹᱜᱩ ᱢᱩᱨᱢᱩ᱾ ᱡᱟᱹᱜᱩ ᱢᱩᱨᱢᱩ᱾ ᱮᱱᱠᱷᱟᱱ ᱡᱟᱹᱜᱩ ᱢᱩᱨᱢᱩ ᱱᱩᱠᱤᱱ ᱠᱤᱱ ᱢᱮᱱᱮᱜᱼᱟ ᱨᱳᱰ ᱫᱚᱠᱚ ᱵᱮᱱᱟᱣ ᱠᱟᱜ ᱢᱟ᱾ ᱟᱨ ᱤᱱᱟᱹ ᱛᱟᱭᱚᱢ ᱡᱟᱦᱟᱱᱟᱜ ᱥᱠᱩᱞ ᱠᱚ, ᱜᱤᱫᱽᱨᱟᱹ ᱯᱤᱫᱽᱨᱟᱹ ᱠᱚ ᱥᱠᱩᱞ ᱵᱟᱠᱷᱨᱟ ᱡᱟᱦᱟᱱᱟᱜ? ᱵᱟᱝ, ᱡᱟᱦᱟᱱᱟᱜ ᱠᱚᱫᱚ ᱵᱟᱝ᱾ ᱚᱱᱟ ᱠᱚᱫᱚ ᱴᱷᱤᱠ ᱜᱮᱭᱟ᱾ ᱵᱟᱝ, ᱡᱚᱛᱚ ᱥᱩᱵᱤᱫᱷᱟ ᱜᱮ ᱛᱟᱹᱞᱤᱧᱟ᱾ ᱟᱪᱪᱷᱟ, ᱠᱷᱟᱹᱞᱤ ᱨᱳᱰ ᱛᱮᱫ ᱜᱮ᱾ ᱨᱳᱰ ᱛᱮᱫ᱾ ᱦᱳᱭ, ᱤᱱᱟᱹᱜ ᱜᱮ᱾ ᱤᱱᱟᱹᱜ ᱠᱷᱟᱱ ᱜᱮ ᱦᱩᱭᱱᱟ᱾ ᱮᱱᱠᱷᱟᱱ ᱮᱨᱟ ᱩᱨᱩ ᱠᱚᱫᱚ? ᱮᱨᱟ ᱠᱚ ᱢᱮᱱᱟᱜ ᱠᱚᱣᱟ, ᱡᱚᱛᱚ ᱢᱮᱱᱟᱜ ᱠᱚᱣᱟ᱾ ᱜᱤᱫᱽᱨᱟᱹ ᱠᱚ ᱮᱨᱟ ᱠᱚ ᱢᱮᱱᱟᱜ ᱠᱚᱣᱟ? ᱜᱤᱫᱽᱨᱟᱹ, ᱢᱤᱫᱴᱟᱝ ᱠᱚᱲᱟ ᱜᱤᱫᱽᱨᱟᱹ ᱛᱟᱹᱞᱤᱧ, ᱵᱟᱨᱭᱟ ᱠᱩᱲᱤ ᱜᱤᱫᱽᱨᱟᱹ ᱛᱟᱹᱞᱤᱧ᱾ ᱦᱚᱸ, ᱦᱚᱸ᱾ ᱮᱱᱠᱷᱟᱱ ᱫᱚ ᱴᱷᱤᱠ ᱜᱮᱭᱟ᱾ ᱢᱟ ᱮᱱᱠᱷᱟᱱ ᱡᱚᱦᱟᱨ ᱜᱮ᱾